ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱞᱚᱵᱟ ᱢᱩᱨᱢᱩᱣᱟᱜ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱜᱳᱞᱟᱯᱤ ᱢᱟᱱᱰᱤ ᱟᱨ ᱥᱚᱨᱳᱡᱽᱢᱩᱱᱤ ᱥᱚᱨᱮᱱ᱾ ᱞᱚᱵᱟ ᱢᱩᱨᱢᱩᱣᱟᱜ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱢᱟᱱᱰᱤ ᱟᱨ ᱥᱚᱨᱳᱡᱽᱢᱩᱱᱤ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚᱭ ᱢᱮᱱ ᱟᱠᱟᱫᱼᱟ, ᱡᱟᱦᱟᱸ ᱫᱤᱥᱚᱢ ᱨᱮᱱ ᱡᱩᱣᱟᱹᱱ ᱠᱚ ᱡᱟᱹᱛᱤᱭᱟᱹᱨᱤ ᱜᱮ ᱯᱩᱭᱞᱩ ᱱᱚᱣᱟ ᱵᱷᱟᱵᱽ ᱤᱫᱤ ᱠᱟᱛᱮ ᱠᱚ ᱞᱟᱦᱟ ᱤᱫᱤᱜ ᱠᱟᱱᱟ, ᱡᱮᱜᱮᱛ ᱨᱮᱱᱟᱜ ᱚᱠᱟ ᱞᱮᱠᱟᱱ ᱫᱟᱲᱮ ᱦᱚᱸ ᱜᱮ ᱩᱱᱠᱩ ᱫᱚ ᱵᱟᱝ ᱮ ᱴᱮᱠᱟᱣ ᱫᱟᱨᱟᱢ ᱫᱟᱲᱮᱭᱟᱠᱚᱣᱟ᱾ ᱛᱮᱦᱮᱧ ᱱᱟᱣᱟ ᱫᱤᱞᱞᱤ ᱨᱮᱱᱟᱜ ᱠᱟᱨᱤᱭᱟᱯᱯᱟ ᱜᱨᱟᱣᱩᱱᱰ ᱨᱮ NCC ᱦᱮᱞᱢᱮᱞ ᱨᱮ ᱞᱮᱠᱪᱟᱨ ᱮ ᱮᱢᱮᱫ ᱛᱟᱦᱮᱸᱱ᱾ ᱢᱟᱱᱚᱛᱟᱱ ᱢᱳᱫᱤ ᱫᱚ ᱠᱮᱴᱮᱡ ᱟᱲᱟᱝ ᱛᱮ ᱢᱮᱱ ᱠᱮᱫᱟ, ᱱᱮᱵᱮᱛᱟᱨ ᱨᱮᱱ ᱡᱩᱣᱟᱹᱱ ᱠᱚᱫᱚ ᱵᱷᱳᱠᱟᱞ ᱯᱷᱚᱨ ᱞᱳᱠᱟᱞ ᱯᱨᱚᱪᱟᱨ ᱨᱮ ᱢᱚᱦᱚᱛ ᱟᱱᱟᱜ ᱮᱱᱮᱢ ᱠᱚ ᱦᱟᱛᱟᱣ ᱫᱟᱲᱮᱭᱟᱜᱼᱟ᱾ ᱫᱤᱥᱚᱢ ᱨᱮᱭᱟᱜ NCC ᱠᱮᱴᱮᱡ ᱞᱟᱹᱜᱤᱫ ᱡᱟᱦᱟᱸ ᱯᱟᱹᱣᱲᱤ ᱦᱟᱛᱟᱣ ᱟᱠᱟᱱᱟ, ᱚᱱᱟ ᱧᱩᱢ ᱦᱟᱞᱟᱝ ᱠᱟᱛᱮ ᱢᱟᱱᱚᱛᱟᱱ ᱢᱳᱫᱤ ᱫᱚᱭ ᱢᱮᱱ ᱠᱮᱫᱟ, ᱯᱟᱨᱚᱢᱮᱱ 2 ᱥᱮᱨᱢᱟ ᱨᱮ ᱫᱤᱥᱚᱢ ᱨᱮᱭᱟᱜ ᱥᱤᱢᱟᱹ ᱟᱲᱮ ᱨᱮ 1 ᱞᱟᱠᱷ ᱱᱟᱣᱟᱱ ᱠᱮᱰᱮᱴ ᱠᱚ ᱵᱮᱱᱟᱣ ᱟᱠᱟᱫ ᱠᱚᱣᱟ᱾ ᱥᱩᱯᱨᱤᱢ ᱠᱳᱨᱴ ᱫᱚ 12 ᱡᱚᱱᱟ BJP ᱵᱤᱫᱷᱟᱭᱚᱠ 1 ᱥᱮᱨᱢᱟ ᱞᱟᱹᱜᱤᱫ ᱮ ᱥᱟᱥᱯᱮᱱᱰ ᱠᱮᱫ ᱠᱚᱛᱮ ᱢᱚᱦᱟᱨᱟᱥᱴᱨ ᱵᱤᱫᱷᱟᱱ ᱥᱚᱵᱷᱟ ᱨᱮ ᱟᱸᱜᱚᱪ ᱞᱮᱱ ᱯᱨᱚᱥᱛᱟᱵ ᱫᱚᱭ ᱠᱷᱟᱹᱨᱤᱡ ᱠᱟᱜᱱᱟ᱾ ᱨᱮᱸᱜᱮᱲ ᱡᱷᱮᱸᱜᱮᱲ ᱠᱚ ᱥᱤᱨᱡᱟᱹᱣ ᱞᱮᱫ ᱞᱟᱹᱞᱤᱥ ᱛᱮ ᱱᱩᱠᱩ 12 ᱡᱚᱱᱟ ᱵᱤᱫᱷᱟᱭᱚᱠ ᱫᱤᱱ ᱠᱟᱞᱚᱢ 5 ᱡᱩᱞᱟᱭ ᱦᱤᱞᱚᱜ ᱠᱚ ᱥᱟᱥᱯᱮᱱᱰ ᱞᱮᱫ ᱠᱚᱣᱟ᱾ ᱞᱟᱯᱷᱟᱝ ᱟᱫᱟᱞᱚᱛ ᱨᱮᱱ ᱯᱮ ᱦᱚᱲ ᱵᱤᱪᱟᱹᱨᱤᱭᱟᱹ ᱮ.ᱮᱢ. ᱠᱷᱟᱱᱣᱤᱞᱠᱟᱨ, ᱫᱤᱱᱮᱥ ᱢᱚᱦᱮᱥᱣᱚᱨᱤ ᱟᱨ ᱥᱤ.ᱴᱤ. ᱨᱚᱵᱤ ᱠᱩᱢᱟᱨ ᱦᱟᱜ ᱵᱮᱧᱪ ᱫᱚ ᱛᱮᱦᱮᱧ ᱟᱠᱚᱣᱟᱜ ᱨᱟᱭ ᱞᱮᱠᱟᱛᱮ ᱠᱚ ᱢᱮᱱ ᱠᱮᱫᱼᱟ, ᱫᱚᱨᱵᱟᱨ ᱛᱟᱭᱚᱢ ᱵᱤᱫᱷᱟᱭᱚᱠ ᱠᱚ ᱥᱟᱥᱯᱮᱱᱰ ᱨᱮᱭᱟᱜ ᱯᱨᱚᱥᱛᱟᱵ ᱫᱚ ᱵᱮᱦᱚᱠᱦᱟᱹᱛᱤᱭᱟᱹ, ᱵᱮᱟᱭᱤᱱᱤ ᱟᱨ ᱵᱤᱫᱷᱟᱱ ᱥᱚᱵᱷᱟ ᱨᱮᱭᱟᱜ ᱟᱹᱨᱤ ᱠᱷᱚᱱᱟᱜ ᱫᱚ ᱵᱟᱦᱮᱨ ᱜᱮᱭᱟ᱾ ᱵᱤᱫᱷᱟᱱ ᱥᱚᱵᱷᱟ ᱨᱮᱭᱟᱜ ᱯᱨᱚᱥᱛᱟᱵ ᱪᱮᱞᱮᱧᱡᱽ ᱠᱟᱛᱮ ᱱᱩᱠᱩ ᱵᱤᱫᱷᱟᱭᱚᱠ ᱠᱚ ᱫᱟᱹᱠᱷᱤᱞ ᱞᱮᱫ ᱟᱹᱨᱡᱤ ᱞᱮᱠᱟᱛᱮ ᱱᱚᱣᱟ ᱨᱟᱭ ᱫᱚ ᱮᱢ ᱟᱠᱟᱱᱟ᱾ 31 ᱡᱟᱱᱩᱣᱟᱨᱤ ᱦᱤᱞᱚᱜ ᱫᱤᱥᱚᱢ ᱫᱚᱨᱵᱟᱨ ᱨᱮ ᱵᱟᱡᱮᱴ ᱫᱚᱨᱵᱟᱨ ᱮᱦᱚᱵᱚᱜ ᱞᱟᱦᱟ ᱞᱳᱠᱥᱚᱵᱷᱟ ᱨᱤᱱᱤᱡ ᱪᱟᱭᱨᱮᱛ ᱢᱟᱱᱚᱛᱟᱱ ᱳᱢ ᱵᱤᱨᱞᱟ ᱫᱚ ᱛᱮᱦᱮᱧ ᱫᱚᱨᱵᱟᱨ ᱵᱟᱹᱠᱷᱩᱞ ᱪᱷᱟᱴᱠᱟ ᱮᱢᱟᱱ ᱠᱚᱨᱮ ᱡᱩᱫᱟᱹ ᱡᱩᱫᱟᱹ ᱥᱩᱡᱳᱜᱽ ᱥᱩᱵᱤᱫᱷᱟ ᱠᱚᱭ ᱧᱮᱞ ᱩᱨᱤ ᱚᱨᱟᱛ ᱠᱮᱫᱼᱟ᱾ ᱠᱳᱵᱷᱤᱰ ᱵᱤᱫᱷᱤ ᱢᱟᱱᱟᱣ ᱠᱟᱛᱮ ᱡᱟᱛᱮ ᱫᱚᱨᱵᱟᱨ ᱥᱩᱜᱩᱲ ᱥᱟᱺᱦᱤᱡ ᱪᱟᱞᱟᱜ ᱢᱟ, ᱚᱱᱟ ᱞᱟᱹᱜᱤᱫ ᱥᱟᱱᱟᱢ ᱞᱮᱠᱟᱱ ᱵᱮᱵᱚᱥᱛᱷᱟ ᱩᱨᱟᱹᱞ ᱨᱮᱭᱟᱜ ᱞᱟᱹᱠᱛᱤ ᱢᱮᱱᱟᱜᱼᱟ ᱢᱮᱱᱛᱮ ᱟᱹᱢᱟᱹᱞᱤᱭᱟᱹ ᱠᱚ ᱦᱩᱠᱩᱢ ᱮ ᱮᱢᱟᱫ ᱠᱚᱣᱟ᱾ ᱩᱛᱛᱚᱨ ᱯᱨᱚᱫᱮᱥ ᱨᱮ ᱫᱚᱥᱟᱨ ᱫᱷᱟᱯ ᱨᱮᱭᱟᱜ ᱵᱤᱫᱷᱟᱱ ᱥᱚᱵᱷᱟ ᱵᱟᱪᱷᱱᱟᱣ ᱨᱮ ᱵᱟᱹᱪᱷᱱᱤᱛ ᱥᱟᱠᱟᱢ ᱫᱟᱹᱠᱷᱤᱞ ᱨᱮᱱᱟᱜ ᱛᱮᱦᱮᱧ ᱜᱮ ᱢᱩᱪᱟᱹᱫ ᱢᱟᱦᱟ᱾ ᱛᱮᱥᱟᱨ ᱫᱷᱟᱯ ᱞᱟᱹᱜᱤᱫ ᱵᱟᱹᱪᱷᱱᱤᱛ ᱥᱟᱠᱟᱢ ᱫᱟᱹᱠᱷᱤᱞ ᱨᱮᱱᱟᱜ ᱠᱟᱹᱢᱤᱦᱚᱨᱟ ᱦᱚᱸ ᱛᱩᱞᱤ ᱟᱠᱟᱱᱟ᱾ ᱯᱩᱭᱞᱩ ᱫᱷᱟᱯ ᱨᱮ ᱨᱟᱹᱥᱤᱭᱟᱹ ᱠᱚ ᱛᱟᱦᱮᱱᱟ 623 ᱡᱚᱱᱟ᱾ 10 ᱯᱷᱮᱵᱽᱨᱩᱣᱟᱨᱤ ᱦᱤᱞᱚᱜ ᱩᱛᱛᱚᱨ ᱯᱨᱚᱫᱮᱥ ᱨᱮᱱᱟᱜ 11 ᱜᱚᱴᱟᱝ ᱡᱮᱞᱟ ᱨᱮᱭᱟᱜ 58 ᱜᱚᱴᱟᱝ ᱴᱷᱟᱶ ᱨᱮ ᱯᱩᱭᱞᱩ ᱫᱷᱟᱯ ᱨᱮᱱᱟᱜ ᱵᱷᱳᱴ ᱟᱛᱟᱝ ᱦᱩᱭᱩᱜᱚᱜᱼᱟ᱾ ᱯᱩᱱᱟᱜ ᱫᱷᱟᱯ ᱞᱟᱹᱜᱤᱫ ᱵᱟᱹᱪᱷᱱᱤᱛ ᱥᱟᱠᱟᱢ ᱥᱟᱢᱟᱝ ᱨᱮᱭᱟᱜ ᱠᱟᱹᱢᱤᱦᱚᱨᱟ ᱦᱚᱞᱟ ᱮᱦᱚᱵ ᱟᱠᱟᱱᱟ᱾ ᱛᱮᱥᱟᱨ ᱫᱷᱟᱯ ᱞᱟᱹᱜᱤᱫ ᱨᱟᱹᱥᱤᱭᱟᱹ ᱦᱩᱫᱟᱹ ᱫᱟᱹᱠᱷᱤᱞ ᱨᱮᱱᱟᱜ ᱢᱩᱪᱟᱹᱫ ᱢᱟᱦᱟ ᱫᱚ 3 ᱯᱷᱮᱵᱽᱨᱩᱣᱟᱨᱤ᱾ ᱯᱟᱧᱡᱟᱵᱽ ᱵᱤᱫᱷᱟᱱ ᱥᱚᱵᱷᱟ ᱵᱟᱪᱷᱱᱟᱣ ᱨᱮ ᱵᱤᱡᱮᱯᱤ ᱫᱚ ᱛᱮᱥᱟᱨ ᱨᱟᱹᱥᱤᱭᱟᱹ ᱛᱟᱹᱞᱠᱟᱹ ᱩᱪᱷᱟᱹᱱ ᱟᱠᱟᱫᱟᱭ᱾ ᱱᱚᱣᱟ ᱨᱮ ᱯᱮ ᱦᱚᱲᱟᱜ ᱧᱩᱛᱩᱢ ᱢᱮᱱᱟᱜᱼᱟ᱾ ᱚᱢᱨᱤᱛᱥᱚᱨ ᱯᱩᱨᱩᱵ ᱴᱷᱟᱶ ᱨᱮ ᱯᱚᱱᱚᱛ ᱠᱚᱝᱜᱨᱮᱥ ᱯᱟᱨᱥᱮᱛ ᱢᱟᱱᱚᱛᱟᱱ ᱱᱚᱵᱚᱡᱤᱛ ᱥᱤᱝ ᱥᱤᱫᱷᱩ ᱟᱨ ᱥᱤᱨᱳᱢᱚᱬᱤ ᱟᱠᱟᱞᱤ ᱫᱚᱞ ᱨᱤᱱᱤᱡ ᱱᱮᱛᱟ ᱢᱟᱱᱚᱛᱟᱱ ᱵᱤᱠᱨᱚᱢ ᱥᱤᱝ ᱢᱟᱡᱟᱛᱷᱤᱭᱟ ᱵᱤᱨᱩᱫᱽ ᱨᱮ ᱵᱤᱡᱮᱯᱤ ᱨᱟᱹᱥᱤᱭᱟᱹᱭ ᱟᱬᱜᱚ ᱟᱠᱟᱫᱮᱭᱟ ᱰᱟᱠᱛᱟᱨ ᱡᱚᱜᱽᱢᱳᱦᱚᱱ ᱥᱤᱝ ᱨᱟᱡᱩ᱾ ᱫᱤᱥᱚᱢ ᱨᱮ ᱫᱤᱱᱟᱹᱢ ᱦᱤᱞᱚᱜᱟᱜ ᱠᱳᱨᱳᱱᱟ ᱩᱱᱩᱪᱟᱹᱲ ᱛᱮᱦᱮᱧ ᱫᱚ ᱟᱹᱰᱤ ᱛᱮᱫ ᱜᱮ ᱠᱚᱢ ᱟᱠᱟᱱ ᱛᱮ ᱦᱩᱭ ᱟᱠᱟᱱᱟ 2,51,000᱾ ᱦᱚᱞᱟ ᱱᱚᱣᱟ ᱨᱮᱱᱟᱜ ᱞᱮᱠᱷᱟ ᱛᱟᱦᱮᱸ ᱠᱟᱱᱟ 2,86,384᱾ ᱩᱱᱩᱪᱟᱹᱲ ᱨᱮᱱᱟᱜ ᱥᱟᱭ ᱦᱤᱸᱥ ᱦᱚᱸ 19.5 ᱠᱷᱚᱱᱟᱜ ᱠᱚᱢ ᱟᱠᱟᱱᱟ 15.8 ᱦᱤᱸᱥ᱾ ᱢᱤᱫ ᱢᱟᱦᱟ ᱨᱮᱠᱚ ᱜᱚᱡ ᱟᱠᱟᱱᱟ 627 ᱡᱚᱱᱟ᱾ ᱵᱮᱥᱚᱜ ᱨᱮᱭᱟᱜ ᱦᱤᱸᱥ ᱵᱟᱲᱦᱟᱣ ᱟᱠᱟᱱ ᱛᱮ ᱦᱩᱭ ᱟᱠᱟᱱᱟ 93.60 ᱥᱟᱭ ᱦᱟᱹᱴᱤᱧ᱾ ᱱᱚᱛᱮ 26 ᱢᱟᱦᱟ ᱛᱟᱭᱚᱢ ᱯᱚᱱᱚᱛ ᱨᱮ ᱫᱤᱱᱟᱹᱢ ᱦᱤᱞᱚᱜᱟᱜ ᱠᱳᱨᱳᱱᱟ ᱩᱱᱩᱪᱟᱹᱲ 4000 ᱠᱷᱚᱱᱟᱜ ᱞᱟᱛᱟᱨ ᱟᱬᱜᱚ ᱟᱠᱟᱱᱟ, ᱢᱮᱱᱠᱷᱟᱱ ᱪᱤᱱᱦᱟᱹ ᱵᱤᱰᱟᱹᱣ ᱦᱚᱸ ᱟᱹᱰᱤ ᱛᱮᱫ ᱠᱚᱢ ᱟᱠᱟᱱᱟ᱾ ᱦᱚᱲᱢᱚ ᱥᱟᱶᱦᱟᱨ ᱫᱚᱯᱛᱚᱨ ᱟᱜ ᱦᱚᱞᱟ ᱟᱹᱭᱩᱵᱟᱜ ᱵᱩᱞᱮᱴᱤᱱ ᱞᱮᱠᱟᱛᱮ 24 ᱜᱷᱚᱱᱴᱟ ᱨᱮ ᱱᱟᱣᱟ ᱠᱟᱨᱛᱮ ᱠᱚ ᱯᱟᱲᱟᱣ ᱟᱠᱟᱱᱟ 3608 ᱡᱚᱱᱟ᱾ ᱞᱟᱦᱟ ᱦᱤᱞᱚᱜ ᱱᱚᱣᱟ ᱨᱮᱱᱟᱜ ᱞᱮᱠᱷᱟ ᱫᱚ ᱛᱟᱦᱮᱸ ᱠᱟᱱᱟ 4969, ᱜᱚᱡ ᱟᱠᱟᱱᱟ ᱠᱚ 46 ᱡᱚᱱᱟ᱾ ᱢᱤᱫ ᱢᱟᱦᱟ ᱨᱮ ᱪᱤᱱᱦᱟᱹ ᱠᱚ ᱵᱤᱰᱟᱹᱣ ᱟᱠᱟᱫᱼᱟ 40,019 ᱜᱚᱴᱟᱝ᱾ ᱥᱟᱹᱜᱩᱱ ᱢᱟᱦᱟ ᱦᱤᱞᱚᱜ ᱱᱚᱣᱟ ᱨᱮᱱᱟᱜ ᱞᱮᱠᱷᱟ ᱛᱟᱦᱮᱸ ᱠᱟᱱᱟ 47,862᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱭ ᱠᱟᱱ ᱥᱤᱸᱜᱮ ᱢᱟᱦᱟ 30 ᱡᱟᱱᱩᱣᱟᱨᱤ ᱦᱤᱞᱚᱜ ᱟᱠᱟᱥᱵᱟᱬᱤ ᱨᱮ ᱢᱚᱱ ᱠᱤ ᱵᱟᱛ ᱟᱠᱷᱲᱟ ᱛᱟᱞᱟᱛᱮ ᱫᱤᱥᱚᱢ ᱯᱟᱨᱚᱢ ᱫᱤᱥᱚᱢ ᱨᱮᱱ ᱢᱟᱱᱣᱟ ᱠᱚ ᱥᱟᱶ ᱟᱡᱟᱜ ᱪᱤᱱᱛᱟᱹ ᱵᱷᱟᱵᱽᱱᱟᱭ ᱦᱟᱹᱴᱤᱧᱟ᱾ ᱱᱚᱣᱟ ᱫᱚ ᱦᱩᱭᱩᱜᱚᱜᱼᱟ ᱢᱚᱱ ᱠᱤ ᱵᱟᱛ ᱨᱮᱭᱟᱜ 85 ᱟᱱᱟᱜ ᱟᱨ 2022 ᱥᱟᱞᱮ ᱨᱮᱱᱟᱜ ᱯᱩᱭᱞᱩ ᱦᱟᱹᱴᱤᱧ᱾ ᱱᱤᱭᱟᱹ ᱫᱷᱟᱣ ᱢᱚᱱ ᱠᱤ ᱵᱟᱛ ᱫᱚ ᱚᱠᱛᱚ 11 ᱴᱟᱲᱟᱝ ᱵᱟᱫᱟᱞ ᱛᱮ ᱦᱩᱭᱩᱜᱚᱜᱼᱟ 11 ᱴᱟᱲᱟᱝ 30 ᱴᱤᱲᱤᱡ ᱨᱮ᱾ ᱞᱚᱠᱠᱷᱤ ᱵᱷᱟᱱᱰᱟᱨ ᱯᱟᱱᱛᱷᱟ ᱡᱟᱦᱟᱸᱭ ᱠᱚ ᱮᱢ ᱟᱠᱟᱫᱼᱟ, ᱩᱱᱠᱩᱣᱟᱜ ᱵᱮᱝᱠ ᱮᱠᱟᱣᱩᱱᱴ ᱵᱟᱝ ᱛᱟᱦᱮᱱ ᱠᱷᱟᱱ ᱫᱩᱣᱟᱨᱮ ᱥᱚᱨᱠᱟᱨ ᱥᱤᱵᱤᱨ ᱠᱷᱚᱱ ᱜᱮ ᱩᱱᱠᱩᱣᱟᱜ ᱵᱮᱵᱚᱥᱛᱷᱟ ᱦᱩᱭᱩᱜᱚᱜᱼᱟ ᱢᱮᱱᱛᱮ ᱢᱩᱬᱩᱫ ᱥᱩᱛᱨᱮᱛ ᱢᱟᱱᱚᱛᱟᱱ ᱮᱭᱤᱪ ᱠᱮ ᱫᱤᱵᱮᱫᱤ ᱫᱚ ᱡᱮᱞᱟ ᱥᱟᱥᱚᱱᱤᱭᱟᱹ ᱠᱚ ᱦᱩᱠᱩᱢ ᱮ ᱮᱢ ᱟᱠᱟᱣᱟᱫ ᱠᱚᱣᱟ᱾ ᱥᱯᱮᱱ ᱨᱤᱱᱤᱡ ᱨᱟᱯᱷᱟᱞ ᱱᱟᱫᱟᱞ ᱚᱥᱴᱨᱮᱞᱤᱭᱟᱱ ᱳᱯᱮᱱ ᱴᱮᱱᱤᱥ ᱠᱚᱲᱟ ᱠᱚᱣᱟᱜ ᱥᱤᱝᱜᱮᱞᱥ ᱯᱷᱟᱭᱱᱟᱞ ᱨᱮᱭ ᱨᱟᱠᱟᱵ ᱟᱠᱟᱱᱟ᱾ ᱛᱮᱦᱮᱧ ᱯᱩᱭᱞᱩ ᱥᱮᱢᱤᱯᱷᱟᱭᱱᱟᱞ ᱨᱮ ᱤᱛᱟᱞᱤ ᱨᱤᱱᱤᱡ ᱢᱟᱛᱮᱭᱳ ᱵᱮᱨᱮᱛᱤᱱᱤᱠ ᱫᱚ 6-3, 6-2, 5-6, 6-3 ᱛᱮᱭ ᱯᱟᱹᱦᱩᱲ ᱠᱮᱫᱮᱭᱟ᱾ ᱦᱟᱱᱛᱮ ᱛᱤᱨᱞᱟᱹ ᱠᱚᱣᱟᱜ ᱥᱤᱝᱜᱮᱞᱥ ᱨᱮ ᱡᱮᱜᱮᱛ ᱨᱤᱱᱤᱡ 1 ᱱᱚᱢᱵᱚᱨ ᱚᱥᱴᱨᱮᱞᱤᱭᱟ ᱨᱤᱱᱤᱡ ᱮᱥᱞᱮ ᱵᱟᱴᱤ ᱫᱚ ᱯᱷᱟᱭᱱᱟᱞ ᱨᱮᱭ ᱨᱟᱠᱟᱵ ᱟᱠᱟᱱᱟ᱾ ᱢᱮᱞᱵᱳᱨᱱ ᱨᱮ ᱦᱚᱞᱟ ᱥᱮᱢᱤᱯᱷᱟᱭᱱᱟᱞ ᱨᱮ ᱵᱟᱴᱤ ᱫᱚ 6-1, 6-3 ᱛᱮ ᱟᱢᱮᱨᱤᱠᱟ ᱨᱤᱱᱤᱡ ᱢᱟᱰᱮᱥᱚᱱ ᱠᱤᱥ ᱮ ᱯᱟᱹᱦᱩᱲ ᱠᱮᱫᱮᱭᱟ᱾ 1980 ᱥᱟᱞᱮ ᱛᱟᱭᱚᱢ ᱱᱚᱣᱟ ᱜᱮ ᱯᱩᱭᱞᱩ ᱚᱥᱴᱨᱮᱞᱤᱭᱟ ᱨᱮᱱ ᱛᱤᱨᱞᱟᱹ ᱱᱚᱣᱟ ᱦᱮᱯᱨᱟᱣ ᱨᱮ ᱯᱷᱟᱭᱱᱟᱞ ᱨᱮᱭ ᱨᱟᱠᱟᱵ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱯᱟᱨᱵᱚᱛᱤ ᱦᱮᱢᱵᱽᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱽᱨᱚᱢ᱾ ᱦᱩᱰᱤᱧ ᱦᱩᱰᱤᱧ ᱠᱷᱚᱱ ᱵᱟᱹᱵᱩ ᱪᱚᱪᱮᱨᱮᱡ ᱛᱮᱢ ᱦᱟᱨᱟᱭᱮᱱ᱾ ᱦᱩᱰᱤᱧ ᱦᱩᱰᱤᱧ ᱠᱷᱚᱱ ᱵᱟᱹᱵᱩ ᱪᱚᱪᱮᱨᱮᱡ ᱛᱮᱢ ᱦᱟᱨᱟᱭᱮᱱ᱾ ᱟᱢ ᱫᱚ ᱵᱟᱹᱵᱩ ᱟᱹᱠᱤᱞ ᱜᱮᱭᱟᱱ ᱦᱟᱢᱮᱴ ᱛᱟᱞᱟᱝ ᱢᱮ, ᱦᱟᱢᱮᱴ ᱛᱟᱞᱟᱝ ᱢᱮ ᱜᱚᱡ᱾ ᱟᱢ ᱫᱚ ᱵᱟᱹᱵᱩ ᱟᱹᱠᱤᱞ ᱜᱮᱭᱟᱱ ᱦᱟᱢᱮᱴ ᱛᱟᱞᱟᱝ ᱢᱮ᱾ ᱛᱟᱞᱟᱝ ᱢᱮ ᱜᱚᱭ, ᱟᱢ ᱫᱚ ᱵᱟᱹᱵᱩ ᱟᱹᱠᱤᱞ ᱜᱮᱭᱟᱱ ᱦᱟᱢᱮᱴ ᱛᱟᱞᱟᱝ ᱢᱮ᱾ ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱚ ᱛᱟᱦᱮᱸ ᱠᱟᱱᱟ ᱯᱟᱨᱵᱚᱛᱤ ᱦᱮᱢᱵᱽᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱽᱨᱚᱢ᱾ ᱱᱤᱭᱟᱹ ᱛᱟᱭᱱᱚᱢ ᱫᱚ ᱟᱸᱡᱚᱢ ᱛᱟᱵᱚᱱ ᱯᱮ ᱦᱟᱺᱰᱤ ᱯᱟᱹᱣᱨᱟᱹ ᱧᱩ ᱵᱤᱨᱩᱫᱽ ᱨᱮ ᱛᱤᱨᱞᱟᱹ ᱠᱚᱣᱟᱜ ᱠᱟᱹᱢᱤᱦᱚᱨᱟ ᱵᱟᱵᱚᱫ ᱛᱮ ᱠᱟᱠᱚᱞᱤ ᱦᱮᱢᱵᱽᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱱᱤᱵᱷᱟ ᱴᱩᱰᱩ᱾ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱟᱠᱟᱱᱟᱭ ᱠᱟᱠᱚᱞᱤ ᱦᱮᱢᱵᱽᱨᱚᱢ᱾ ᱢᱟ, ᱟᱞᱮ ᱯᱟᱦᱴᱟ ᱠᱷᱚᱱ ᱡᱚᱦᱟᱨ᱾ ᱤᱧ ᱯᱟᱦᱴᱟ ᱠᱷᱚᱱ ᱦᱚᱸ ᱡᱚᱦᱟᱨ᱾ ᱩᱱᱤ ᱴᱷᱮᱱ ᱠᱷᱚᱱ ᱜᱮᱵᱚ ᱟᱸᱡᱚᱢᱟ, ᱡᱟᱹᱥᱛᱤ ᱦᱟᱺᱰᱤ ᱯᱟᱹᱣᱨᱟᱹ ᱵᱮᱣᱦᱟᱨ ᱫᱚ ᱟᱭᱳ ᱦᱚᱲ ᱠᱚ ᱚᱠᱟ ᱞᱮᱠᱟ ᱛᱮᱵᱚ ᱴᱮᱠᱟᱣ ᱫᱟᱨᱟᱢᱟ᱾ ᱚᱱᱟ ᱵᱟᱵᱚᱛ ᱜᱟᱞᱢᱟᱨᱟᱣ ᱢᱟᱲᱟᱝ ᱟᱸᱡᱚᱢ ᱞᱮᱜᱮ ᱵᱚ, ᱱᱤᱛ ᱚᱠᱛᱚ ᱟᱵᱚ ᱫᱚ ᱚᱠᱟ ᱞᱮᱠᱟᱱ ᱚᱵᱚᱥᱛᱟ ᱨᱮ ᱢᱮᱱᱟᱜ? ᱠᱟᱹᱴᱤᱡ ᱞᱟᱹᱭ ᱟᱵᱚᱱ ᱢᱮ᱾ ᱦᱮᱸ, ᱚᱱᱟᱜᱤᱧ ᱞᱟᱹᱭᱫᱟ᱾ ᱛᱮᱦᱮᱧ ᱟᱵᱚ ᱢᱟᱹᱱᱢᱤ 21ᱥᱚ ᱥᱚᱛᱟᱵᱫᱤ ᱨᱮᱱᱟᱜ ᱥᱚᱥᱱᱚᱜ ᱡᱩᱜᱽ ᱨᱮ ᱯᱟᱹᱣᱲᱤ ᱜᱤᱰᱤ ᱟᱠᱟᱫᱟᱵᱚᱱ᱾ ᱫᱷᱟᱹᱨᱛᱤ ᱠᱷᱚᱱ ᱱᱤᱛᱚᱜ ᱮᱸᱜᱮᱞ ᱤᱯᱤᱞᱟᱜ ᱥᱤᱨᱡᱚᱝ ᱦᱚᱭᱞᱚᱝ ᱚᱵᱚᱥᱛᱟ ᱵᱟᱰᱟᱭ ᱞᱟᱹᱜᱤᱫ ᱨᱚᱠᱮᱴ ᱵᱚ ᱠᱩᱴᱞᱟᱹᱣ ᱮᱫᱟ᱾ ᱥᱮᱫᱟᱭ ᱥᱚᱲᱮ ᱥᱩᱛᱟᱹᱢ ᱛᱤᱡ ᱞᱮᱠᱟ ᱵᱟᱠᱷᱳᱞ ᱫᱟᱞᱟᱱ ᱵᱷᱤᱛᱨᱤ ᱨᱮᱭᱟᱲ ᱠᱩᱴᱨᱤ ᱨᱮᱱᱟᱜ ᱠᱚᱢᱯᱤᱭᱩᱴᱟᱨ ᱥᱠᱨᱤᱱ ᱨᱮ ᱚᱱᱟ ᱨᱮᱱᱟᱜ ᱚᱨᱡᱚ ᱵᱚ ᱧᱮᱞ ᱮᱫᱟ, ᱵᱤᱪᱟᱹᱨ ᱮᱫᱟ ᱵᱚ, ᱵᱤᱥᱞᱮᱥᱚᱱ ᱮᱫᱟ ᱵᱚ᱾ ᱱᱚᱝᱠᱟᱱ ᱢᱩᱦᱤᱢ ᱚᱠᱛᱚ ᱨᱮ ᱟᱵᱚ ᱠᱷᱮᱨᱣᱟᱞ ᱵᱤᱨᱟᱹᱫᱟᱹᱞᱤ ᱠᱚᱫᱚ ᱜᱮᱭᱟᱱ, ᱵᱤᱜᱽᱜᱟᱱ, ᱚᱞᱚᱱ ᱯᱚᱲᱦᱚᱱ, ᱨᱟᱡᱽᱟᱹᱨᱤ, ᱠᱷᱮᱞᱳᱰ ᱦᱮᱯᱨᱟᱣ ᱮᱢᱟᱱ ᱥᱩᱢᱩᱝ ᱫᱚ ᱵᱟᱝ, ᱚᱲᱟᱜ ᱜᱷᱟᱨᱚᱸᱡᱽ ᱨᱮᱦᱚᱸ ᱵᱟᱸᱫᱮ ᱡᱚᱢ ᱧᱩ ᱛᱤᱠᱤᱨ ᱠᱚᱨᱮ ᱵᱚᱱ ᱛᱟᱭᱱᱚᱢ ᱟᱠᱟᱱᱟ᱾ ᱟᱵᱚ ᱠᱷᱮᱨᱣᱟᱞ ᱵᱤᱨᱟᱹᱫᱟᱹᱞᱤ ᱠᱚᱣᱟᱜ ᱛᱟᱭᱱᱚᱢ ᱨᱮᱱᱟᱜ ᱠᱟᱨᱚᱱ ᱫᱚ ᱦᱩᱭᱩᱜ ᱠᱟᱱᱟ ᱦᱟᱺᱰᱤ ᱯᱟᱹᱣᱨᱟᱹ ᱧᱩ᱾ ᱱᱚᱣᱟ ᱵᱮᱜᱚᱨ ᱠᱟᱨᱚᱱ ᱠᱚᱫᱚ ᱵᱮᱨᱳᱡᱽᱜᱟᱨ, ᱢᱩᱨᱩᱠ ᱟᱨ ᱵᱮᱡᱩᱣᱤᱫ ᱢᱮᱱᱛᱤᱧ ᱢᱚᱱᱮᱭᱟ᱾ ᱟᱪᱪᱷᱟ, ᱟᱞᱟᱝᱟᱜ ᱜᱟᱞᱢᱟᱨᱟᱣ ᱨᱮᱭᱟᱜ ᱵᱤᱥᱚᱭ ᱫᱚ ᱦᱩᱭᱩᱜ ᱠᱟᱱ ᱛᱟᱞᱟᱝᱟ, ᱟᱭᱳ ᱦᱚᱲ ᱠᱚ ᱦᱟᱺᱰᱤ ᱯᱟᱹᱣᱨᱟᱹ ᱨᱮᱭᱟᱜ ᱵᱮᱣᱦᱟᱨ ᱫᱚ ᱚᱠᱟ ᱞᱮᱠᱟ ᱛᱮᱵᱚ ᱥᱟᱦᱟᱭᱟ, ᱦᱮᱸ ᱥᱮ? ᱦᱮᱸ᱾ ᱟᱪᱪᱷᱟ, ᱛᱟᱦᱞᱮ ᱮᱛᱚᱦᱚᱵ ᱨᱮᱫᱚ ᱢᱟᱥᱮ ᱞᱟᱹᱭ ᱢᱮ, ᱦᱟᱺᱰᱤ ᱯᱟᱹᱣᱨᱟᱹ ᱨᱮᱭᱟᱜ ᱪᱚᱞ ᱫᱚ ᱛᱤᱥ ᱠᱷᱚᱱ ᱮᱦᱚᱵ ᱞᱮᱱᱟ? ᱟᱵᱚ ᱦᱚᱲ ᱦᱚᱯᱚᱱ ᱛᱟᱞᱟᱨᱮ ᱦᱟᱺᱰᱤ ᱨᱮᱱᱟᱜ ᱧᱩ ᱮᱦᱚᱵ ᱫᱚ ᱟᱹᱰᱤ ᱚᱛ ᱵᱩᱱᱤᱭᱟᱹᱫ ᱠᱷᱚᱱ ᱜᱮ᱾ ᱦᱚᱲ ᱦᱚᱯᱚᱱᱟᱜ ᱵᱤᱱᱛᱤ ᱠᱷᱚᱱᱟᱜ ᱵᱟᱰᱟᱭᱚᱜᱼᱟ, ᱴᱷᱟᱹᱠᱩᱨ ᱡᱤᱣᱟᱜ ᱢᱟᱹᱭᱞᱟᱹ ᱠᱷᱚᱱ ᱦᱟᱸᱥ ᱦᱟᱸᱥᱞᱤ ᱪᱮᱬᱮᱭ ᱵᱮᱱᱟᱣ ᱞᱮᱫ ᱠᱤᱱᱟ᱾ ᱦᱟᱸᱥ ᱦᱟᱸᱥᱞᱤ ᱪᱮᱬᱮ ᱵᱤᱞᱤ ᱠᱷᱚᱱ ᱵᱟᱨᱭᱟ ᱢᱟᱹᱱᱢᱤ ᱦᱚᱯᱚᱱ ᱠᱤᱱ ᱡᱟᱱᱟᱢ ᱞᱮᱱᱟ ᱢᱚᱧᱪᱚᱯᱩᱨᱤ ᱨᱮ᱾ ᱢᱟᱹᱱᱢᱤ ᱵᱳᱴ ᱞᱟᱹᱜᱤᱫ ᱛᱮ ᱴᱷᱟᱹᱠᱩᱨ ᱫᱚ ᱢᱟᱨᱟᱝ ᱵᱩᱨᱩ ᱮᱱᱛᱮ ᱞᱤᱴᱟᱹ ᱜᱚᱸᱥᱟᱭ ᱮ ᱦᱩᱠᱩᱢ ᱟᱫᱮᱭᱟ᱾ ᱩᱱ ᱡᱚᱦᱚᱜ ᱟᱫᱣᱟ ᱛᱮ ᱥᱟᱠᱟᱛ ᱪᱟᱣᱞᱮ ᱦᱩᱲᱩᱝ ᱠᱟᱛᱮ ᱴᱟᱴᱤ ᱡᱷᱟᱹᱨᱤ ᱢᱩᱰᱟᱹ ᱨᱮᱱᱟᱜ ᱨᱟᱱ ᱨᱮᱦᱮᱫ ᱛᱮ ᱨᱟᱱᱩ ᱵᱮᱱᱟᱣ ᱠᱟᱛᱮ ᱦᱟᱺᱰᱤᱭ ᱫᱚᱦᱚ ᱦᱚᱪᱚ ᱞᱮᱫ ᱠᱤᱱᱟ᱾ ᱚᱱᱟ ᱦᱟᱺᱰᱤ ᱜᱮ ᱯᱤᱞᱪᱩ ᱦᱟᱲᱟᱢ ᱟᱨ ᱯᱤᱞᱪᱩ ᱵᱩᱰᱷᱤ ᱛᱤᱠᱤᱱᱟᱜ ᱵᱟᱯᱞᱟ ᱧᱩᱛᱩᱢ ᱛᱮ ᱵᱚᱸᱜᱟ ᱦᱩᱭ ᱞᱮᱱᱟ, ᱢᱟᱨᱟᱝ ᱵᱩᱨᱩ ᱧᱩᱛᱩᱢ ᱛᱮ᱾ ᱩᱱᱠᱤᱱᱟᱜ ᱵᱟᱯᱞᱟ ᱡᱤᱭᱚᱱ ᱥᱩᱠ ᱥᱟᱦᱟᱨ ᱢᱮᱱᱛᱮ᱾ ᱥᱟᱹᱨᱤ ᱱᱟᱥᱮ ᱞᱤᱴᱟᱹ ᱜᱚᱰᱮᱛ ᱫᱚ ᱵᱚᱸᱜᱟ ᱥᱟᱨᱮᱡ ᱦᱟᱺᱰᱤ ᱯᱷᱩᱲᱩᱜ ᱛᱮ ᱧᱩ ᱨᱮᱱᱟᱜ ᱦᱩᱠᱩᱢ ᱞᱮᱫᱟᱭ᱾ ᱟᱪᱪᱷᱟ, ᱛᱟᱦᱞᱮ ᱦᱟᱺᱰᱤ ᱯᱟᱹᱣᱨᱟᱹ ᱱᱤᱥᱟᱹ ᱫᱚ ᱱᱤᱛ ᱟᱵᱚ ᱦᱚᱲ ᱦᱚᱯᱚᱱ ᱴᱷᱮᱱ ᱚᱠᱟ ᱞᱮᱠᱟ ᱧᱮᱞᱚᱜ ᱠᱟᱱᱟ, ᱢᱟᱥᱮ ᱞᱟᱹᱭ ᱛᱚᱨᱟᱣᱟᱜ ᱢᱮ᱾ ᱵᱚᱸᱜᱟ ᱵᱟᱠᱷᱨᱟ ᱵᱷᱳᱜᱽ ᱞᱮᱠᱟ ᱦᱟᱺᱰᱤ ᱧᱩ ᱪᱚᱞ ᱮᱱ ᱠᱷᱟᱱ, ᱛᱤᱱᱟᱹᱜ ᱜᱟᱱ ᱡᱩᱜᱽ ᱛᱟᱭᱱᱚᱢ ᱚᱱᱟ ᱦᱟᱺᱰᱤ ᱡᱚ ᱫᱚ ᱱᱤᱛᱚᱜ ᱢᱚᱦᱟᱢᱟᱨᱤ ᱧᱩ ᱱᱤᱥᱟᱹ ᱨᱮ ᱥᱮᱴᱮᱨ ᱟᱠᱟᱱᱟ᱾ ᱟᱵᱚ ᱠᱷᱮᱨᱣᱟᱞ ᱵᱤᱨᱟᱹᱫᱟᱹᱞᱤ ᱠᱚᱴᱷᱮᱱ ᱦᱟᱺᱰᱤ ᱯᱟᱹᱣᱨᱟᱹ ᱱᱤᱥᱟᱹ ᱱᱤᱛᱚᱜ ᱫᱷᱚᱝᱥᱚ ᱨᱮᱱᱟᱜ ᱟᱠᱟᱨᱮ ᱧᱟᱢ ᱦᱟᱛᱟᱣ ᱟᱠᱟᱫᱟ᱾ ᱱᱮᱛᱟᱨ ᱫᱚ ᱟᱹᱰᱤ ᱵᱟᱹᱲᱛᱤ ᱦᱟᱺᱰᱤ ᱯᱟᱹᱣᱨᱟᱹ ᱠᱚ ᱧᱩᱭᱮᱫᱟ, ᱦᱮᱸ ᱥᱮ? ᱦᱮᱸ᱾ ᱟᱪᱪᱷᱟ᱾ ᱱᱤᱥᱟᱹ ᱠᱷᱟᱹᱛᱤᱨ ᱫᱷᱚᱱ ᱫᱩᱨᱤᱵᱽ, ᱥᱚᱢᱯᱚᱛᱛᱤ, ᱜᱷᱟᱨᱚᱸᱡᱽ, ᱥᱚᱢᱟᱡᱽ ᱢᱟ ᱦᱮᱸᱜᱮ, ᱯᱚᱨᱤᱵᱟᱨ, ᱜᱤᱫᱽᱨᱟᱹ ᱯᱤᱫᱽᱨᱟᱹ ᱠᱚᱣᱟᱜ ᱡᱚᱢ ᱧᱩ, ᱦᱚᱨᱚᱜ ᱵᱟᱸᱫᱮ, ᱚᱞᱚᱜ ᱯᱟᱲᱦᱟᱣ ᱡᱷᱚᱛᱚ ᱜᱮ ᱱᱟᱥᱟᱜ ᱠᱟᱛᱮ ᱧᱩᱛᱟᱹᱛ ᱵᱷᱚᱵᱤᱥᱥᱚᱛ ᱨᱮᱵᱚᱱ ᱟᱹᱜᱩ ᱟᱠᱟᱫᱟ᱾ ᱚᱱᱟ ᱫᱚ ᱟᱹᱰᱤ ᱜᱮ ᱧᱮᱞᱚᱜ ᱠᱟᱱᱟ, ᱦᱮᱸ ᱥᱮ? ᱦᱮᱸ, ᱟᱹᱰᱤ ᱜᱮ ᱧᱮᱞᱚᱜ ᱠᱟᱱᱟ ᱱᱤᱭᱟᱹ ᱫᱚ᱾ ᱟᱪᱪᱷᱟ, ᱛᱟᱦᱞᱮ ᱟᱛᱳ ᱚᱲᱟᱜ ᱠᱚᱨᱮ ᱜᱮᱛᱚ ᱦᱟᱺᱰᱤ ᱯᱟᱹᱣᱨᱟᱹ ᱨᱮᱭᱟᱜ ᱪᱚᱞ ᱫᱚ ᱵᱟᱹᱲᱛᱤ ᱧᱮᱞᱚᱜ ᱠᱟᱱᱟ᱾ ᱟᱪᱪᱷᱟ, ᱚᱱᱟ ᱠᱚᱫᱚ ᱚᱠᱟ ᱞᱮᱠᱟᱱ ᱦᱚᱲ ᱠᱚᱫᱚ ᱦᱟᱺᱰᱤ ᱯᱟᱹᱣᱨᱟᱹ ᱡᱟᱹᱥᱛᱤ ᱠᱚ ᱧᱩᱭᱮᱫᱟ, ᱢᱟᱥᱮ ᱞᱟᱹᱭ ᱢᱮ? ᱦᱮᱸ, ᱟᱛᱳ ᱚᱲᱟᱜ ᱨᱮᱫᱚ ᱧᱮᱞ ᱧᱟᱢᱚᱜ ᱟᱵᱚᱱ, ᱞᱟᱦᱱᱟ ᱛᱩᱢᱟᱹᱲ ᱦᱚᱲ ᱠᱚᱣᱟᱜ ᱦᱟᱺᱰᱤ ᱯᱟᱹᱣᱨᱟᱹ ᱱᱤᱥᱟᱹ ᱫᱚ ᱟᱹᱰᱤ ᱡᱟᱹᱥᱛᱤ ᱜᱮᱭᱟ᱾ ᱦᱮᱸ, ᱚᱱᱟ ᱫᱚ ᱟᱛᱳ ᱴᱚᱞᱟ ᱨᱮ ᱥᱮᱱ ᱞᱮᱱᱠᱷᱟᱱ ᱫᱚ ᱴᱷᱤᱠ ᱥᱟᱺᱦᱤᱡ ᱵᱟᱹᱱᱩᱜᱼᱟ᱾ ᱱᱤᱝᱠᱟᱹᱱ ᱜᱷᱟᱨᱚᱸᱡᱽ ᱫᱚ ᱯᱤᱲᱦᱤ ᱠᱮ ᱯᱤᱲᱦᱤ ᱛᱟᱭᱱᱚᱢ ᱧᱮᱞᱚᱜ ᱠᱟᱱᱟ, ᱛᱟᱭᱱᱚᱢ ᱤᱫᱤᱜ ᱠᱟᱱᱟ ᱧᱮᱞ ᱠᱚ᱾ ᱤᱫᱤᱭᱮᱫᱟ ᱵᱚᱱ, ᱯᱤᱲᱦᱤ ᱠᱮ ᱯᱤᱲᱦᱤ ᱜᱮ ᱚᱱᱟ ᱠᱚᱫᱚ ᱪᱟᱞᱟᱣ ᱤᱫᱤᱜ ᱪᱟᱞᱟᱣ ᱤᱫᱤᱜ ᱠᱟᱱ ᱛᱟᱠᱚᱣᱟ᱾ ᱪᱟᱹᱥᱤ ᱠᱟᱹᱢᱤ ᱛᱟᱵᱚᱱᱟ᱾ ᱱᱩᱠᱩ ᱠᱚ ᱢᱩᱫᱽ ᱨᱮᱫᱚ 30 ᱠᱷᱚᱱ 35 ᱵᱷᱟᱜᱽ ᱦᱚᱲᱟᱜ ᱜᱷᱟᱨᱚᱸᱡᱽ ᱫᱚ ᱱᱚᱨᱚᱠ ᱫᱚᱥᱟ ᱨᱮᱜᱮ ᱢᱮᱱᱟᱜᱼᱟ᱾ ᱦᱚᱭᱛᱚ ᱡᱟᱦᱟᱸ ᱨᱮ ᱪᱟᱹᱠᱨᱤ ᱵᱟᱹᱠᱨᱤ ᱠᱟᱱᱟ ᱠᱚ ᱦᱚᱲ ᱠᱚ, ᱩᱱᱠᱩ ᱠᱚ ᱪᱟᱞᱟᱜ ᱠᱟᱱᱟ, ᱟᱛᱳ ᱴᱚᱞᱟ ᱨᱮ ᱥᱮᱱ ᱠᱟᱛᱮ ᱟᱹᱛᱷᱟᱹᱣᱲᱤ ᱦᱟᱺᱰᱤ ᱯᱟᱹᱣᱨᱟᱹ ᱠᱚ ᱧᱩᱭᱮᱫᱟ, ᱦᱮᱸ ᱥᱮ? ᱦᱮᱸ, ᱦᱮᱸ᱾ ᱟᱪᱪᱷᱟ, ᱛᱟᱦᱞᱮ ᱦᱟᱺᱰᱤ ᱯᱟᱹᱣᱨᱟᱹ ᱱᱮᱥᱟ ᱨᱮᱱᱟᱜ ᱚᱨᱡᱚ ᱫᱚ ᱚᱠᱟ ᱞᱮᱠᱟ ᱠᱟᱱᱟ? ᱢᱟᱥᱮ ᱚᱱᱟ ᱦᱚᱸ ᱠᱟᱹᱴᱤᱡ ᱞᱟᱹᱭᱟᱜ ᱢᱮ᱾ ᱦᱮᱸ, ᱚᱨᱡᱚ ᱫᱚ ᱦᱩᱭᱩᱜ ᱠᱟᱱᱟ, ᱫᱷᱚᱨᱚᱢ ᱦᱟᱺᱰᱤ ᱴᱟᱺᱰᱤ ᱨᱮ ᱚᱛᱚᱨᱤᱭᱟᱹ ᱵᱮᱵᱷᱟᱨ ᱠᱟᱱ ᱠᱷᱟᱹᱛᱤᱨ ᱠᱷᱮᱨᱣᱟᱞ ᱵᱤᱨᱟᱹᱫᱟᱹᱞᱤ ᱠᱚᱣᱟᱜ ᱚᱲᱟᱜ ᱨᱮᱭᱟᱜ, ᱡᱟᱹᱛᱤ ᱨᱮᱭᱟᱜ, ᱫᱤᱥᱚᱢ ᱫᱩᱱᱤᱭᱟᱹ ᱨᱮᱭᱟᱜ ᱵᱩᱜᱤ ᱵᱟᱹᱲᱤᱡ ᱠᱷᱚᱱ ᱠᱚ ᱥᱟᱦᱟᱨᱮ ᱛᱟᱦᱮᱱ ᱦᱩᱭᱩᱜ ᱠᱟᱱ ᱛᱟᱵᱚᱱᱟ᱾ ᱥᱚᱝᱵᱤᱫᱷᱟᱱ ᱵᱟᱠᱷᱨᱟ ᱟᱠᱟᱱ ᱪᱟᱹᱠᱨᱤ ᱵᱟᱹᱠᱨᱤ ᱨᱮᱱᱟᱜ ᱥᱩᱡᱳᱜᱽ ᱥᱩᱵᱤᱫᱷᱟ, ᱚᱞᱚᱜ ᱯᱟᱲᱦᱟᱣ, ᱰᱟᱠᱛᱟᱨ ᱤᱧᱡᱤᱱᱤᱭᱟᱨ ᱯᱟᱲᱦᱟᱣ, ᱞᱟᱯᱷᱟᱝ ᱪᱟᱹᱠᱨᱤ ᱠᱷᱚᱱ ᱵᱚ ᱵᱚᱧᱪᱤᱛᱚᱜ ᱠᱟᱱᱟ ᱱᱤᱥᱟᱹ ᱠᱷᱟᱹᱛᱤᱨ᱾ ᱱᱤᱥᱟᱹ ᱠᱷᱟᱹᱛᱤᱨ ᱚᱲᱟᱜ ᱫᱩᱣᱟᱹᱨ, ᱫᱷᱚᱱ ᱥᱚᱢᱯᱚᱛᱛᱤ ᱱᱟᱥᱟᱜ ᱠᱟᱱᱟ, ᱫᱷᱟᱹᱨᱛᱤ ᱫᱮᱱᱟ ᱛᱮ ᱯᱮᱨᱮᱡᱚᱜ ᱠᱟᱱᱟ᱾ ᱱᱤᱥᱟᱹ ᱧᱩ ᱠᱷᱟᱹᱛᱤᱨ ᱢᱟᱱᱣᱟ ᱦᱚᱲᱢᱚ ᱨᱮ ᱵᱤᱥ ᱵᱚ ᱧᱩᱭᱮᱫᱟ, ᱨᱳᱜᱽ ᱨᱮᱵᱚᱱ ᱡᱚᱵᱮᱭᱮᱫᱟ, ᱜᱩᱡᱩᱜ ᱨᱮᱱᱟᱜ ᱦᱚᱨ ᱵᱚ ᱛᱟᱲᱟᱣ ᱡᱚᱝ ᱠᱟᱱᱟ᱾ ᱚᱱᱟ ᱵᱟᱹᱲᱛᱤ ᱦᱟᱺᱰᱤ ᱯᱟᱹᱣᱨᱟᱹ ᱧᱩ ᱞᱮᱠᱷᱟᱱ ᱢᱟᱛᱚ ᱟᱫᱚ ᱦᱚᱲᱢᱚ ᱤᱭᱟᱹ ᱱᱤᱡᱚᱨ ᱤᱫᱤᱜᱼᱟ᱾ ᱦᱮᱸ᱾ ᱟᱫᱚ ᱵᱟᱹᱭ ᱵᱟᱹᱭ ᱛᱮ ᱟᱫᱚ ᱦᱮᱸ, ᱟᱫᱚ ᱜᱩᱡᱩᱜ ᱰᱟᱦᱟᱨ ᱛᱮᱜᱮ ᱰᱟᱦᱨᱟᱣ ᱦᱩᱭᱩᱜᱼᱟ᱾ ᱰᱟᱦᱨᱟᱣ ᱦᱩᱭᱩᱜ ᱛᱟᱵᱚᱱᱟ᱾ ᱦᱮᱸ᱾ ᱟᱨ ᱟᱛᱳ ᱥᱚᱢᱟᱡᱽ ᱨᱮ ᱜᱚᱡ ᱞᱮᱱᱠᱷᱟᱱ ᱢᱟ ᱰᱟᱹᱱ ᱯᱟᱸᱡᱟᱭ ᱠᱚᱣᱟ ᱵᱚᱱ᱾ ᱱᱤᱨᱜᱷᱟᱹᱱ ᱟᱸᱫᱷᱟ ᱯᱟᱹᱛᱭᱟᱹᱣ ᱢᱚᱱᱮᱨᱮ ᱥᱚᱢᱟᱡᱽ ᱨᱮᱵᱚᱱ ᱟᱹᱜᱩᱭᱮᱫᱟ᱾ ᱟᱪᱪᱷᱟ, ᱛᱟᱦᱚᱞᱮ ᱚᱱᱟ ᱠᱚ ᱱᱤᱥᱟᱹ ᱨᱮᱱᱟᱜ ᱛᱚ ᱵᱟᱹᱲᱤᱡ ᱚᱨᱥᱚᱝ ᱦᱚᱸ ᱢᱮᱱᱟᱜᱼᱟ᱾ ᱦᱮᱸ᱾ ᱟᱪᱪᱷᱟ, ᱚᱱᱟ ᱠᱚᱫᱚ ᱚᱠᱟ ᱞᱮᱠᱟ ᱛᱮᱵᱚᱱ ᱥᱟᱦᱟᱭᱟ? ᱢᱟᱥᱮ ᱞᱟᱹᱭ ᱢᱮ᱾ ᱧᱩ ᱵᱩᱞ ᱵᱟᱹᱲᱤᱡ ᱚᱨᱥᱚᱝ ᱫᱚ ᱜᱷᱟᱨᱚᱸᱡᱽ ᱨᱮᱱ ᱜᱤᱫᱽᱨᱟᱹ ᱯᱤᱫᱽᱨᱟᱹ ᱟᱨ ᱛᱤᱨᱞᱟᱹ ᱦᱚᱯᱚᱱ ᱪᱮᱛᱟᱱ ᱨᱮᱜᱮ ᱛᱟᱹᱠᱤᱡ ᱵᱟᱡᱟᱜ ᱠᱟᱱᱟ᱾ ᱱᱤᱥᱟᱹ ᱠᱷᱟᱹᱛᱤᱨ ᱚᱲᱟᱜ ᱨᱮᱱᱟᱜ ᱫᱷᱚᱱ ᱫᱩᱨᱤᱵᱽ ᱟᱠᱷᱨᱤᱧ ᱱᱟᱥᱟᱣ ᱞᱮᱠᱷᱟᱱ ᱚᱱᱟ ᱜᱷᱟᱨᱚᱸᱡᱽ ᱡᱚᱢ ᱧᱩ, ᱦᱚᱨᱚᱜ ᱵᱟᱸᱫᱮ, ᱵᱚᱦᱤ ᱠᱷᱟᱛᱟ ᱨᱮᱱᱟᱜ ᱫᱟᱭᱤᱠ ᱛᱤᱨᱞᱟᱹ ᱦᱚᱯᱚᱱ ᱠᱚᱜᱮ ᱦᱟᱛᱟᱣ ᱦᱩᱭᱩᱜ ᱛᱟᱠᱚᱣᱟ᱾ ᱦᱮᱸ᱾ ᱱᱚᱛᱮ ᱥᱮᱨᱣᱟ ᱨᱮᱱᱟᱜ ᱞᱟᱠᱪᱟᱨ ᱵᱟᱧᱪᱟᱣ ᱫᱚᱦᱚᱭ ᱞᱟᱹᱜᱤᱫ ᱛᱤᱨᱞᱟᱹ ᱦᱚᱯᱚᱱ ᱠᱚᱜᱮ ᱦᱟᱺᱰᱤ ᱫᱚᱦᱚ ᱦᱩᱭᱩᱜ ᱠᱟᱱ ᱛᱟᱵᱚᱱᱟ᱾ ᱚᱱᱟᱛᱮ ᱵᱚᱸᱜᱟ ᱯᱚᱨᱚᱵᱽ ᱦᱟᱺᱰᱤ, ᱦᱟᱯᱲᱟᱢ ᱵᱚᱸᱜᱟ ᱫᱩᱞ ᱪᱚᱰᱚᱨ ᱦᱟᱺᱰᱤ ᱴᱩᱠᱩᱡ ᱨᱮ ᱡᱟᱣᱟᱨ ᱨᱮᱫᱚ ᱵᱟᱫᱟᱞ ᱛᱮ ᱪᱩᱠᱟᱹᱜ ᱨᱮᱵᱚᱱ ᱫᱚᱦᱚᱭ ᱢᱟ᱾ ᱪᱷᱟᱹᱴᱭᱟᱹᱨ, ᱵᱤᱦᱟᱹ ᱵᱟᱯᱞᱟ, ᱞᱚᱯᱛᱟ ᱵᱷᱟᱸᱰᱟᱱ ᱠᱚᱨᱮ ᱴᱷᱟᱹᱣᱠᱟᱹ ᱦᱟᱺᱰᱤ ᱦᱚᱸ ᱢᱟᱹᱡᱷᱤ ᱜᱟᱞᱢᱟᱨᱟᱣ ᱨᱮᱱ ᱜᱩᱱᱤ ᱵᱟᱵᱟ ᱢᱚᱬᱮ ᱠᱚ ᱢᱚᱱ ᱠᱚ ᱞᱮᱠᱟ ᱦᱟᱺᱰᱤ ᱵᱚ ᱫᱚᱦᱚᱭ ᱢᱟ᱾ ᱟᱪᱪᱷᱟ᱾ ᱟᱨ ᱱᱚᱣᱟ ᱫᱚ ᱢᱟᱹᱡᱷᱤ ᱵᱟᱠᱷᱳᱞ ᱨᱤᱱᱤᱡ ᱢᱟᱹᱡᱷᱤ ᱵᱩᱰᱷᱤ ᱴᱷᱮᱱ ᱜᱮ ᱞᱟᱲᱟᱣᱱᱟ ᱮᱦᱚᱵ ᱦᱩᱭᱩᱜ ᱫᱚᱨᱠᱟᱨ᱾ ᱡᱟᱦᱟᱸ ᱠᱚᱨᱮᱱ ᱪᱷᱟᱛᱟ ᱫᱟᱨᱮ ᱠᱚ ᱵᱩᱞᱚᱜ ᱠᱟᱱᱟ, ᱩᱱᱠᱩ ᱠᱚᱫᱚ ᱱᱤᱥᱟᱹ ᱠᱷᱚᱱ ᱫᱩᱜ ᱞᱟᱹᱜᱤᱫ ᱢᱟᱹᱡᱷᱤ ᱜᱟᱶᱞᱟ ᱨᱮ ᱜᱟᱞᱢᱟᱨᱟᱣ ᱠᱟᱛᱮ ᱥᱚᱞᱦᱮ ᱨᱮᱱᱟᱜ ᱰᱟᱦᱟᱨ ᱟᱹᱜᱩ ᱦᱩᱭᱩᱜ ᱛᱟᱵᱚᱱᱟ᱾ ᱟᱪᱪᱷᱟ, ᱛᱟᱦᱚᱞᱮ ᱟᱨᱦᱚᱸ ᱵᱚᱱ ᱧᱮᱞᱟ ᱛᱚ, ᱦᱟᱴ, ᱯᱟᱛᱟ, ᱯᱚᱨᱚᱵᱽ ᱥᱮ ᱦᱤᱡᱩᱜ ᱥᱮᱱᱚᱜ ᱦᱚᱨ ᱫᱷᱟᱨᱮ ᱠᱚᱨᱮ ᱦᱟᱺᱰᱤ ᱯᱟᱹᱣᱨᱟᱹ ᱟᱠᱷᱨᱤᱧ ᱵᱚᱱ ᱧᱮᱞ ᱠᱚᱣᱟ, ᱦᱮᱸ ᱥᱮ? ᱦᱮᱸ᱾ ᱚᱱᱟ ᱠᱚᱫᱚ ᱛᱤᱱᱟᱹᱜ ᱡᱚᱛᱷᱟᱛᱟ? ᱡᱟᱦᱟᱸᱭ ᱟᱭᱳ ᱢᱤᱥᱤ ᱠᱚ ᱠᱟᱹᱣᱰᱤ ᱞᱟᱹᱜᱤᱫ ᱫᱷᱚᱨᱚᱢ ᱨᱮᱱᱟᱜ ᱦᱟᱴ ᱨᱮ, ᱵᱟᱴ ᱨᱮ, ᱥᱴᱮᱥᱚᱱ ᱨᱮ, ᱥᱚᱲᱚᱠ ᱫᱷᱟᱨᱮ ᱨᱮ, ᱠᱮᱱᱮᱞ ᱟᱲᱮ ᱨᱮ, ᱪᱷᱟᱛᱟ ᱨᱮ, ᱯᱟᱛᱟ ᱨᱮ ᱦᱟᱺᱰᱤ ᱵᱚ ᱟᱠᱷᱨᱤᱧ ᱮᱫᱟ, ᱚᱱᱟ ᱫᱚ ᱵᱟᱹᱜᱤᱱ ᱫᱚᱨᱠᱟᱨ ᱠᱟᱱ ᱛᱟᱵᱚᱱᱟ᱾ ᱪᱮᱫᱟᱜ ᱵᱟᱝᱢᱟ ᱟᱠᱷᱨᱤᱧ ᱟᱭᱳ ᱢᱤᱥᱤ ᱠᱚᱣᱟᱜ ᱠᱟᱹᱣᱰᱤ ᱟᱭ ᱦᱩᱭᱩᱜ ᱠᱟᱱ ᱨᱮᱦᱚᱸ, ᱮᱴᱟᱜ ᱟᱭᱳ ᱢᱤᱥᱤ ᱠᱚᱣᱟᱜ ᱥᱚᱝᱥᱟᱨ ᱱᱟᱥᱟᱜ ᱠᱟᱱ ᱛᱟᱠᱚᱣᱟ᱾ ᱦᱮᱸ, ᱥᱚᱝᱥᱟᱨ ᱢᱟ ᱱᱟᱥᱟᱜ ᱠᱟᱱ ᱜᱮ᱾ ᱟᱪᱪᱷᱟ, ᱚᱸᱰᱮ ᱛᱚ ᱟᱨᱦᱚᱸ ᱠᱩᱠᱞᱤ ᱦᱚᱸ ᱦᱮᱡ ᱫᱟᱲᱮᱭᱟᱜᱼᱟ᱾ ᱛᱟᱦᱞᱮ ᱡᱟᱦᱟᱸᱭ ᱠᱚ ᱦᱟᱺᱰᱤ ᱯᱟᱹᱣᱨᱟᱹ ᱠᱚ ᱟᱠᱷᱨᱤᱧ ᱮᱫᱟ, ᱩᱱᱠᱩᱣᱟᱜ ᱫᱚ ᱴᱟᱠᱟ ᱯᱚᱭᱥᱟ ᱟᱭ ᱦᱩᱭᱩᱜ ᱠᱟᱱ ᱛᱟᱠᱚᱣᱟ᱾ ᱛᱟᱦᱞᱮ ᱩᱱᱠᱩ ᱫᱚ ᱟᱫᱚ ᱪᱤᱠᱟᱹ ᱛᱮᱠᱚ ᱟᱭᱟ? ᱪᱤᱠᱟᱹ ᱛᱮᱠᱚ ᱪᱟᱞᱟᱣᱟ, ᱛᱟᱭ ᱛᱚ? ᱦᱮᱸ, ᱚᱱᱟ ᱛᱮᱞᱟ ᱨᱮᱫᱚᱧ ᱢᱚᱱᱮᱭᱟ, ᱱᱤᱛᱚᱜ ᱵᱷᱟᱨᱚᱛ ᱥᱚᱨᱠᱟᱨ ᱨᱮᱸᱜᱮᱡ ᱫᱚᱥᱟ, ᱵᱮᱨᱳᱡᱽᱜᱟᱨ ᱠᱷᱚᱱ ᱫᱩᱜ ᱞᱟᱹᱜᱤᱫ ᱟᱭᱢᱟ ᱯᱟᱱᱛᱷᱟᱭ ᱦᱟᱛᱟᱣ ᱟᱠᱟᱫᱟ᱾ ᱚᱱᱟ ᱠᱚᱫᱚ ᱵᱤᱰᱤᱳ, ᱡᱮᱞᱟ ᱯᱚᱨᱤᱥᱚᱫᱽ, ᱯᱚᱧᱪᱟᱭᱮᱛ ᱥᱚᱢᱤᱛᱤ, ᱵᱮᱝᱠ, ᱯᱚᱧᱪᱟᱭᱮᱛ, ᱞᱮᱢᱯᱥ ᱛᱟᱞᱟᱛᱮ ᱠᱟᱹᱢᱤᱜ ᱠᱟᱱᱟ᱾ ᱡᱮᱢᱚᱱ 65 ᱥᱮᱨᱢᱟ ᱩᱢᱮᱨᱟᱱ ᱠᱚ ᱦᱚᱲ ᱞᱟᱹᱜᱤᱫ ᱫᱚ ᱚᱱᱱᱚᱯᱩᱨᱱᱟ ᱡᱳᱡᱚᱱᱟ, ᱟᱪᱪᱷᱟ᱾ ᱡᱟᱛᱤᱭᱚ ᱵᱟᱨᱫᱷᱚᱠᱠᱚ ᱡᱳᱡᱚᱱᱟ, ᱨᱮᱸᱜᱮᱡ ᱱᱟᱪᱟᱨ ᱠᱚ ᱞᱟᱹᱜᱤᱫ ᱚᱱᱛᱚᱫᱚᱭ ᱚᱱᱱᱚᱯᱩᱨᱱᱟ ᱡᱳᱡᱚᱱᱟ, ᱟᱪᱪᱷᱟ᱾ ᱥᱚᱢᱯᱩᱨᱱᱚ ᱜᱨᱟᱢᱤᱱ ᱨᱳᱡᱽᱜᱟᱨ ᱡᱳᱡᱚᱱᱟ, ᱠᱷᱚᱭᱨᱟᱛᱤ ᱯᱨᱚᱠᱚᱞᱯᱚ᱾ ᱟᱪᱪᱷᱟ, ᱛᱟᱦᱞᱮ ᱱᱚᱣᱟ ᱠᱚ ᱱᱩᱱᱟᱹᱜ ᱯᱨᱚᱠᱚᱞᱯᱚ ᱨᱮᱭᱟᱜ ᱠᱟᱛᱷᱟ, ᱱᱩᱱᱟᱹᱜ ᱡᱳᱡᱚᱱᱟ ᱠᱚ ᱨᱮᱭᱟᱜ ᱠᱟᱛᱷᱟ, ᱚᱱᱟ ᱠᱚᱫᱚ ᱚᱠᱟ ᱠᱚᱨᱮ ᱥᱮᱱ ᱞᱮᱱᱠᱷᱟᱱ ᱧᱟᱢᱚᱜᱼᱟ, ᱚᱱᱟ ᱦᱚᱸ ᱠᱟᱹᱴᱤᱡ ᱞᱟᱹᱭ ᱛᱚᱨᱟ ᱢᱮ᱾ ᱦᱮᱸ, ᱚᱱᱟ ᱯᱨᱚᱠᱚᱞᱯᱚ ᱠᱚᱫᱚ ᱯᱚᱧᱪᱟᱭᱮᱛ ᱨᱮᱵᱚᱱ ᱪᱟᱞᱟᱣ ᱞᱮᱱᱠᱷᱟᱱ ᱜᱮ ᱚᱸᱰᱮ ᱠᱷᱚᱱ ᱜᱮ ᱡᱷᱚᱛᱚ ᱠᱤᱪᱷᱩ ᱵᱚ ᱧᱟᱢ ᱫᱟᱲᱮᱭᱟᱜᱼᱟ, ᱵᱟᱰᱟᱭ ᱫᱟᱲᱮᱭᱟᱜᱼᱟ᱾ ᱟᱪᱪᱷᱟ, ᱟᱪᱪᱷᱟ᱾ ᱟᱨ? ᱟᱨ ᱡᱮᱢᱚᱱ ᱢᱮᱱᱟᱜᱼᱟ, ᱫᱤᱥᱚᱢ ᱴᱚᱞᱟ ᱠᱚᱨᱮ ᱫᱚ ᱞᱮᱢᱯᱥ ᱢᱟᱫᱽᱫᱷᱚᱢ ᱛᱮ ᱥᱩᱠᱨᱤ, ᱢᱮᱨᱚᱢ, ᱥᱤᱢ ᱟᱹᱥᱩᱞ ᱯᱨᱚᱠᱚᱞᱯᱚ, ᱥᱟᱠᱟᱢ ᱵᱤᱸᱰᱟᱹ ᱯᱨᱚᱠᱚᱞᱯᱚ, ᱦᱮᱸ, ᱱᱮᱜᱼᱮ ᱱᱤᱭᱟᱹ ᱯᱨᱚᱠᱚᱞᱯᱚ, ᱚᱱᱟ ᱠᱚᱦᱚᱸ ᱟᱢᱨᱟ ᱵᱤᱰᱤᱳ ᱵᱟ ᱡᱮᱞᱟ ᱯᱚᱨᱤᱥᱚᱫᱽ ᱢᱟᱫᱽᱫᱷᱚᱢ ᱛᱮᱜᱮ ᱵᱚᱱ ᱵᱟᱰᱟᱭ ᱧᱟᱢ ᱫᱟᱲᱮᱭᱟᱜᱼᱟ᱾ ᱟᱪᱪᱷᱟ, ᱡᱟᱹᱥᱛᱤ ᱦᱟᱺᱰᱤ ᱯᱟᱹᱣᱨᱟᱹ ᱵᱮᱣᱦᱟᱨ ᱫᱚ ᱛᱟᱦᱞᱮ ᱚᱠᱟ ᱞᱮᱠᱟ ᱛᱮᱵᱚ ᱴᱮᱠᱟᱣ ᱫᱟᱨᱟᱢᱟ? ᱢᱟᱥᱮ ᱛᱟᱦᱞᱮ ᱞᱟᱹᱭ ᱜᱚᱫ ᱟᱵᱚᱱ ᱢᱮ᱾ ᱟᱵᱚ ᱠᱷᱮᱨᱣᱟᱞ ᱵᱤᱨᱟᱹᱫᱟᱹᱞᱤ ᱠᱚᱫᱚ ᱪᱩᱠᱟᱹᱜ ᱨᱮᱱᱟᱜ ᱦᱟᱺᱰᱤ ᱫᱩᱞ ᱪᱚᱰᱚᱨ ᱥᱮᱨᱣᱟ ᱠᱟᱱ ᱛᱟᱵᱚᱱᱟ᱾ ᱯᱚᱨᱚᱵᱽ ᱵᱤᱦᱟᱹ ᱵᱚᱸᱜᱟ ᱦᱟᱺᱰᱤ ᱫᱚ ᱪᱩᱠᱟᱹᱜ ᱨᱮᱜᱮ ᱵᱚ ᱫᱚᱦᱚᱭ ᱢᱟ᱾ ᱟᱪᱪᱷᱟ᱾ ᱵᱚᱸᱜᱟ ᱵᱩᱨᱩ ᱤᱛᱟᱹᱫ ᱥᱟᱨᱮᱡ ᱦᱟᱺᱰᱤ ᱯᱷᱩᱲᱩᱜ ᱛᱮ ᱪᱩᱠᱲᱩᱜ ᱛᱮ ᱧᱩ ᱦᱟᱹᱴᱤᱧ ᱪᱮᱯᱮᱡ ᱦᱟᱹᱴᱤᱧ ᱢᱟᱵᱚᱱ᱾ ᱦᱚᱲ ᱦᱚᱯᱚᱱᱟᱜ ᱱᱟᱜᱟᱢ ᱨᱮ ᱯᱟᱹᱣᱨᱟᱹ ᱵᱮᱵᱚᱦᱟᱨ ᱫᱚ ᱵᱟᱹᱱᱩᱜ ᱟᱠᱟᱫ ᱛᱟᱵᱚᱱᱟ᱾ ᱯᱟᱹᱣᱨᱟᱹ ᱵᱮᱜᱚᱨ ᱞᱟᱠᱪᱟᱨ ᱜᱮ ᱟᱵᱚᱣᱟᱜ ᱫᱷᱚᱨᱚᱢ᱾ ᱯᱟᱹᱣᱨᱟᱹ ᱵᱮᱵᱚᱦᱟᱨ ᱫᱚ ᱵᱮᱫᱷᱚᱨᱚᱢ ᱠᱟᱹᱢᱤ, ᱟᱪᱪᱷᱟ᱾ ᱯᱟᱯ ᱠᱟᱹᱢᱤ ᱠᱟᱱ ᱛᱟᱵᱚᱱᱟ᱾ ᱦᱟᱯᱮᱱ ᱯᱤᱲᱦᱤ ᱠᱚᱴᱷᱮᱱ ᱟᱵᱚ ᱴᱷᱮᱱ ᱠᱤᱨᱭᱟᱹ ᱫᱚᱦᱚ ᱦᱩᱭᱩᱜ ᱛᱟᱵᱚᱱᱟ ᱡᱮ ᱯᱟᱹᱣᱨᱟᱹ ᱵᱮᱜᱚᱨ ᱥᱚᱢᱟᱡᱽ ᱜᱮ ᱟᱵᱚᱣᱟᱜ ᱵᱷᱟᱜᱮ ᱥᱚᱢᱟᱡᱽ ᱛᱟᱵᱚᱱ᱾ ᱟᱪᱪᱷᱟ᱾ ᱫᱩᱞ ᱪᱚᱰᱚᱨ ᱦᱟᱺᱰᱤ ᱠᱟᱞᱪᱟᱨ ᱜᱮ ᱥᱟᱹᱨᱤ ᱥᱟᱨᱱᱟ ᱫᱷᱚᱨᱚᱢ ᱠᱟᱱ ᱛᱟᱵᱚᱱᱟ᱾ ᱢᱩᱪᱟᱹᱫ ᱨᱮ ᱱᱤᱭᱟᱹᱜᱤᱧ ᱞᱟᱹᱭᱟ, ᱯᱚᱱᱰᱤᱛ ᱨᱚᱜᱷᱩᱱᱟᱛᱷ ᱢᱩᱨᱢᱩ ᱜᱚᱢᱠᱮᱭᱟᱜ ᱞᱟᱠᱪᱟᱨ ᱥᱮᱨᱮᱧ ᱜᱮ ᱥᱞᱳᱜᱟᱱ ᱦᱤᱥᱟᱹᱵ ᱛᱤᱧ ᱞᱟᱹᱭᱟ᱾ ᱫᱷᱚᱨᱚᱢ ᱨᱮᱱᱟᱜ ᱦᱟᱺᱰᱤ ᱧᱩ ᱫᱚᱵᱚᱱ ᱧᱩᱭ ᱜᱮ, ᱟᱹᱛᱷᱟᱹᱲᱤᱭᱟᱹ ᱧᱩ ᱫᱚ ᱢᱮᱱᱠᱷᱟᱱ ᱵᱟᱝᱜᱮ ᱵᱩᱜᱤᱭᱟ᱾ ᱡᱤᱣᱤ ᱨᱮ ᱦᱚᱲᱢᱚ ᱨᱮ ᱵᱤᱥ ᱞᱮᱠᱟᱭ ᱠᱟᱹᱢᱤ ᱡᱚᱠᱷᱚᱱ ᱡᱟᱹᱱᱤᱡ ᱨᱟᱱ ᱞᱮᱠᱟ ᱧᱩ ᱜᱮᱵᱚᱱ ᱧᱩᱭᱟ᱾ ᱟᱪᱪᱷᱟ, ᱟᱭᱳ ᱦᱚᱲ ᱠᱚ ᱡᱟᱹᱥᱛᱤ ᱦᱟᱺᱰᱤ ᱯᱟᱹᱣᱨᱟᱹ ᱵᱮᱣᱦᱟᱨ ᱚᱠᱟ ᱞᱮᱠᱟ ᱨᱮᱵᱚ ᱴᱮᱠᱟᱣ ᱫᱟᱨᱟᱢᱟ, ᱚᱱᱟ ᱤᱫᱤ ᱠᱟᱛᱮ ᱟᱹᱰᱤ ᱜᱟᱱ ᱠᱟᱛᱷᱟ ᱠᱚᱜᱮ ᱵᱚ ᱟᱸᱡᱚᱢ ᱠᱮᱫᱟ᱾ ᱛᱮᱦᱮᱧ ᱫᱚ ᱛᱟᱦᱞᱮ ᱱᱤᱱᱟᱹᱜ ᱜᱮ᱾ ᱢᱟ ᱮᱱᱠᱷᱟᱱ ᱟᱞᱮ ᱯᱟᱦᱴᱟ ᱠᱷᱚᱱ ᱡᱚᱦᱟᱨ᱾ ᱦᱮᱸ, ᱤᱧ ᱯᱟᱦᱴᱟ ᱠᱷᱚᱱ ᱦᱚᱸ ᱡᱚᱦᱟᱨ᱾ ᱦᱟᱺᱰᱤ ᱯᱟᱹᱣᱨᱟᱹ ᱧᱩ ᱵᱤᱨᱩᱫᱽ ᱨᱮ ᱛᱤᱨᱞᱟᱹ ᱠᱚᱣᱟᱜ ᱠᱟᱹᱢᱤᱦᱚᱨᱟ ᱵᱟᱵᱚᱫ ᱛᱮ ᱠᱟᱠᱩᱞᱤ ᱦᱮᱢᱵᱽᱨᱚᱢ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚ ᱛᱟᱦᱮᱸ ᱠᱟᱱᱟᱭ ᱱᱤᱵᱷᱟ ᱴᱩᱰᱩ᱾ ᱱᱤᱭᱟᱹ ᱛᱟᱭᱱᱚᱢ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱮᱢᱤᱞᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱢᱚᱱᱳᱦᱚᱨ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱵᱮᱝᱠ ᱥᱟᱨᱵᱷᱤᱥ ᱨᱮᱸᱜᱮᱡ ᱦᱚᱲ ᱴᱷᱮᱱ ᱥᱮᱴᱮᱨ ᱟᱠᱟᱱᱟ᱾ ᱱᱚᱣᱟ ᱥᱟᱛᱟᱢ ᱵᱟᱵᱚᱫ ᱛᱮ ᱵᱳᱭᱫᱚᱱᱟᱛᱷ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱱᱟᱭ ᱥᱤᱛᱟᱨᱟᱢ ᱵᱟᱥᱠᱮ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤᱦᱚᱨᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾